ᱮᱥᱮ, ᱟᱨ ᱠᱟᱹᱴᱤᱡ ᱡᱟᱹᱯᱤᱫ ᱦᱚᱪᱚᱣᱟᱹᱧ ᱢᱮ᱾ ᱟᱞᱚ ᱥᱮᱢ ᱦᱩᱨᱤᱭᱟ᱾ ᱤᱧ ᱢᱟᱧ ᱮᱵᱷᱮᱱ ᱟᱠᱟᱱ ᱜᱮᱫᱚ᱾ Good morning. ᱪᱟᱢ ᱟᱹᱜᱩ ᱟᱠᱟᱫᱼᱟ? Thank you. ᱳ ᱜᱚᱰ, ᱩᱱᱟᱹᱜ ᱵᱮᱲᱟᱭᱮᱱᱟ? ᱠᱚᱭᱚᱜ ᱵᱚᱠᱟ, ᱢᱤᱫ ᱠᱟᱯ ᱪᱟ ᱟᱹᱜᱩᱭ ᱛᱟᱞᱟᱝ ᱢᱮᱥᱮᱭᱟ᱾ ᱪᱟ᱾ ᱦᱮᱸ? ᱭᱟ ᱵᱚᱠᱟ, ᱤᱧ ᱫᱩᱧ ᱢᱚᱱᱮᱭᱮᱜᱼᱟ ᱤᱧᱟᱜ ᱵᱚᱦᱚᱜ ᱪᱮᱛᱟᱱ ᱨᱮ ᱛᱤᱢ ᱫᱚᱦᱚᱭᱮᱜᱼᱟ᱾ ᱟᱢ ᱫᱚ ᱤᱧᱟᱜ ᱵᱚᱦᱚᱜ ᱪᱮᱛᱟᱱ ᱨᱮ ᱪᱟᱢ ᱫᱚᱦᱚ ᱟᱠᱟᱫᱼᱟ? ᱟᱹᱵᱤᱱᱟᱜ ᱫᱤᱱ ᱵᱩᱜᱤᱭᱟ, ᱪᱟ ᱵᱤᱱ ᱧᱩᱭᱮᱜᱼᱟ᱾ ᱤᱧᱟᱜ ᱢᱚᱞᱚᱝ ᱵᱟᱹᱲᱤᱡᱼᱟ, ᱚᱱᱟᱛᱮ ᱪᱟᱧ ᱮᱢᱚᱜ ᱠᱟᱱᱟ᱾ ᱠᱚᱯᱟᱲ ᱛᱚ ᱢᱤᱫ ᱫᱤᱱ ᱨᱩᱣᱟᱹᱲᱟ᱾ ᱫᱮᱥᱮ ᱫᱮᱥᱮ, ᱦᱮᱰᱞᱟᱭᱤᱱ ᱨᱮ ᱪᱮᱫ ᱢᱮᱱᱟᱜᱼᱟ? ᱫᱩ, ᱟᱨ ᱢᱤᱫ ᱠᱟᱯ ᱪᱟ ᱟᱹᱜᱩᱭ ᱢᱮ᱾ ᱪᱮᱫ ᱵᱮᱯᱟᱨ, ᱛᱮᱦᱮᱧ ᱢᱟ ᱟᱹᱰᱤ ᱞᱚᱜᱚᱱᱮᱢ ᱥᱟᱹᱛ ᱮᱱ ᱫᱚ? ᱛᱮᱦᱮᱧ ᱠᱚᱞᱮᱡᱽ ᱨᱮ ᱵᱷᱟᱭᱴᱟᱞ ᱠᱞᱟᱥ ᱢᱮᱱᱟᱜᱼᱟ᱾ ᱚ᱾ ᱢᱚᱢ, ᱛᱮᱦᱮᱧᱟᱜ ᱠᱷᱚᱵᱚᱨᱮᱢ ᱯᱟᱲᱦᱟᱣ ᱠᱟᱜᱼᱟ? ᱭᱟ ᱢᱚᱫᱷᱩ, ᱱᱮ ᱠᱟᱹᱴᱤᱡ ᱫᱷᱩᱯᱩᱜ ᱢᱮ᱾ ᱛᱮᱦᱮᱧ ᱫᱚ ᱱᱟᱜᱽ ᱯᱚᱧᱪᱚᱢᱤ᱾ ᱤᱧ ᱵᱤᱧ ᱵᱚᱸᱜᱟ ᱛᱚᱣᱟᱧ ᱧᱩ ᱦᱚᱪᱚᱭ ᱞᱟᱹᱜᱤᱫ ᱤᱧ ᱱᱤᱨᱵᱟᱨ ᱟᱠᱟᱫᱼᱟ᱾ ᱵᱤᱧ ᱵᱩᱱᱩᱢ ᱨᱮ ᱪᱮᱫᱟᱜ ᱛᱟᱨ ᱛᱚᱣᱟᱢ ᱫᱩᱞᱟ? ᱵᱟᱝ ᱪᱟᱵᱟ ᱞᱮᱱ ᱛᱟᱢᱟ ᱟᱢᱟᱜ ᱢᱟᱨᱮ ᱯᱚᱦᱚᱴ ᱫᱚ᱾ ᱥᱟᱹᱨᱤ ᱜᱮ ᱢᱚᱢ, ᱟᱢ ᱫᱚ ᱛᱤᱥ ᱨᱮᱦᱚᱸ ᱵᱟᱢ ᱥᱩᱫᱷᱨᱟᱹᱜᱼᱟ᱾ ᱵᱟᱭ ᱵᱟᱵᱟ᱾ ᱵᱟᱭ ᱵᱤᱴᱤ᱾ ᱵᱟᱭ ᱢᱚᱢ᱾ ᱤᱧ ᱢᱟ ᱵᱚᱸᱜᱟ ᱜᱮ ᱵᱟᱭ ᱯᱟᱹᱛᱭᱟᱹᱣᱟᱜ ᱠᱚᱣᱟ᱾ ᱱᱮ ᱟᱢ ᱦᱚᱸᱢ ᱫᱷᱩᱯᱩᱜ ᱠᱟᱱᱟ ᱥᱮ? ᱪᱟᱧ ᱧᱩᱭᱮᱫ ᱫᱚ᱾ ᱞᱟᱦᱟ ᱫᱷᱩᱯᱩᱜ ᱢᱮ᱾ ᱴᱷᱤᱠ ᱜᱮᱭᱟ᱾ ᱢᱟ ᱤᱧ ᱫᱚ ᱵᱚᱸᱜᱟ ᱵᱩᱴᱟᱹᱧ ᱪᱟᱞᱟᱜ ᱠᱟᱱᱟ᱾ ᱟᱪᱪᱷᱟ ᱫᱩ᱾ ᱵᱚᱲᱚ ᱵᱷᱟᱹᱭ, ᱠᱩᱲᱤ ᱜᱤᱫᱽᱨᱟᱹᱭ ᱪᱟᱞᱟᱣᱮᱱᱟ ᱛᱷᱤᱥᱤᱥ ᱤᱫᱤ ᱠᱟᱛᱮ ᱥᱟᱵᱢᱤᱴ ᱞᱟᱹᱜᱤᱫ᱾ ᱦᱮᱸ᱾ ᱮᱸᱜᱟᱛ ᱛᱮᱫ ᱮ ᱪᱟᱞᱟᱣᱮᱱᱟ ᱵᱚᱸᱜᱟ ᱵᱩᱴᱟᱹ ᱵᱤᱧ ᱛᱚᱣᱟ ᱧᱩ ᱦᱚᱪᱚ ᱞᱟᱹᱜᱤᱫ᱾ ᱮᱸᱜᱟᱛ ᱛᱮᱫ ᱮ ᱢᱚᱱᱮᱭᱟ ᱵᱤᱧ ᱫᱚᱠᱚ ᱵᱚᱸᱜᱟ ᱠᱟᱱᱟ᱾ ᱱᱚᱛᱮ ᱠᱩᱲᱤ ᱜᱤᱫᱽᱨᱟᱹᱭ ᱢᱮᱱᱟ ᱵᱤᱧ ᱫᱚ ᱵᱤᱧ ᱜᱮ᱾ ᱵᱟᱱᱟ ᱦᱚᱲ ᱢᱩᱫᱽ ᱨᱮ ᱚᱠᱚᱭ ᱫᱚᱠᱤᱱ ᱴᱷᱤᱠᱟ, ᱢᱟᱥᱮ ᱞᱟᱹᱭ ᱵᱤᱱ? ᱟᱸᱡᱚᱢ ᱢᱮ, ᱡᱚᱡᱚᱢ ᱢᱮᱫ ᱛᱮ ᱰᱷᱮᱨ ᱧᱮᱧᱮᱞᱟ ᱥᱮ ᱞᱮᱸᱜᱟ ᱢᱮᱫ ᱛᱮ? ᱵᱟᱱᱟᱨ ᱜᱮ ᱥᱚᱢᱟᱱ᱾ ᱡᱚᱡᱚᱢ ᱢᱮᱫ ᱡᱮᱞᱮᱠᱟ ᱞᱮᱸᱜᱟ ᱢᱮᱫ ᱵᱟᱭ ᱧᱮᱞ ᱧᱟᱢᱟ, ᱞᱮᱸᱜᱟ ᱢᱮᱫ ᱦᱚᱸ ᱚᱱᱠᱟ ᱜᱮ ᱡᱚᱡᱚᱢ ᱢᱮᱫ ᱵᱟᱭ ᱧᱮᱞ ᱧᱟᱢᱟ᱾ ᱚᱱᱠᱟ ᱜᱮ ᱥᱟᱭᱮᱱᱥ ᱵᱚᱸᱜᱟ ᱵᱟᱭ ᱯᱟᱹᱛᱭᱟᱹᱣ ᱟᱠᱚᱣᱟ ᱟᱨ ᱫᱤᱨᱦᱤ ᱥᱟᱭᱮᱱᱥ ᱵᱟᱭ ᱯᱟᱹᱛᱭᱟᱹᱣ ᱟᱭᱟ᱾ ᱢᱮᱱᱠᱷᱟᱱ ᱥᱟᱭᱮᱱᱥ ᱟᱨ ᱵᱚᱸᱜᱟ ᱚᱠᱟᱴᱟᱜ ᱦᱚᱸ ᱮᱲᱮ ᱫᱚ ᱵᱟᱝ ᱠᱟᱱᱟ᱾ ᱵᱟᱱᱟᱨ ᱢᱮᱫ ᱛᱮᱜᱮ ᱥᱚᱢᱟᱱ ᱧᱮᱧᱮᱞᱟ, ᱵᱟᱱᱟᱨ ᱜᱮ ᱥᱟᱹᱨᱤ᱾ ᱥᱟᱹᱨᱤ ᱯᱟᱹᱛᱭᱟᱹᱣ ᱪᱮᱛᱟᱱ ᱨᱮᱜᱮ ᱛᱚ ᱱᱚᱣᱟ ᱫᱷᱟᱹᱨᱛᱤ ᱢᱟᱭ ᱛᱟᱲᱟᱢ ᱟᱠᱟᱫ᱾ ᱟᱹᱰᱤ ᱴᱷᱤᱠ ᱵᱤᱱ ᱵᱟᱠᱷᱮᱬ ᱠᱮᱜᱼᱟ᱾ ᱟᱸᱡᱚᱢ ᱛᱚᱨᱟ ᱡᱤᱣᱤ ᱛᱤᱨᱯᱤᱫ ᱮᱱ ᱛᱤᱧᱟ ᱥᱮᱛᱟᱜ ᱛᱚᱨᱟ ᱨᱮ᱾ ᱱᱚᱛᱮ ᱜᱮᱭᱟᱱ ᱦᱚᱸ ᱰᱷᱩᱠᱟᱹᱣ ᱟᱹᱫᱤᱧᱟ᱾ ᱤᱧᱤᱧ ᱵᱟᱠᱷᱮᱬ ᱞᱟᱸᱜᱟᱭᱮᱱᱟ, ᱟᱢ ᱜᱮᱭᱟᱱᱮᱢ ᱟᱨᱡᱟᱣᱟᱱᱟ᱾ ᱟᱹᱰᱤ ᱜᱟᱱᱮᱢ ᱞᱟᱵᱷᱟᱱᱟ᱾ ᱟᱫᱚ ᱵᱟᱝ ᱵᱷᱚᱪᱚᱨ ᱠᱟᱛᱮ ᱩᱥᱟᱹᱨᱟ ᱩᱨᱜᱩᱢ ᱩᱨᱜᱩᱢ ᱯᱚᱠᱚᱲᱟ ᱵᱮᱱᱟᱣ ᱟᱹᱜᱩᱭ ᱢᱮ ᱫᱩ᱾ ᱦᱟᱯᱮ, ᱦᱟᱯᱮ, ᱦᱟᱯᱮ ᱛᱤᱸᱜᱩ ᱞᱮᱱ ᱢᱮ᱾ ᱦᱩᱴ, ᱟᱨᱤᱧ ᱫᱮᱡᱚᱜ ᱠᱟᱱᱟ᱾ ᱵᱟᱹᱭ ᱵᱟᱹᱭ ᱛᱮ ᱯᱟᱨᱚᱢᱚᱜ ᱢᱮ᱾ ᱮᱭ! ᱮᱭ, ᱛᱷᱤᱨᱚᱜ ᱢᱮ᱾ ᱢᱤᱛᱷ ᱟᱨ ᱨᱤᱭᱮᱞᱤᱴᱤ, ᱱᱚᱣᱟ ᱵᱟᱨᱭᱟ ᱨᱮᱱᱟᱜ ᱟᱪᱟᱨ ᱜᱮ ᱦᱩᱭᱩᱜ ᱠᱟᱱᱟ ᱟᱞᱟᱜᱽ ᱟᱞᱟᱜᱽ᱾ ᱱᱤᱛᱚᱜ ᱨᱤᱥᱟᱨᱪ ᱚᱠᱛᱚ ᱱᱩᱠᱤᱱ ᱥᱮᱱ ᱱᱚᱡᱚᱨ ᱫᱚᱦᱚ ᱮᱠᱟᱞ ᱞᱟᱹᱠᱛᱤ ᱠᱟᱱᱟ᱾ May I come in, sir? Yes. ᱱᱚᱣᱟ ᱵᱟᱨᱭᱟ ᱵᱷᱟᱹᱜᱤ ᱴᱷᱤᱠ ᱥᱴᱟᱰᱤ ᱠᱟᱛᱮ ᱥᱟᱵᱢᱤᱴ ᱦᱩᱭᱩᱜᱼᱟ᱾ ᱪᱮᱞᱮ, ᱵᱩᱡᱷᱟᱹᱣ ᱠᱮᱜᱼᱟ ᱛᱚᱯᱮ? ᱦᱳᱭ ᱥᱟᱨ, thank you sir. Good morning, sir. Morning, ᱢᱟ ᱫᱩᱲᱩᱵ ᱢᱮ᱾ ᱛᱷᱤᱥᱤᱥ ᱤᱧᱟᱹᱜ ᱨᱮᱰᱤ ᱜᱮᱭᱟ, ᱥᱟᱵᱢᱤᱴ ᱞᱟᱹᱜᱤᱫ ᱥᱟᱨ᱾ ᱣᱟᱱᱰᱟᱨᱯᱷᱩᱞ᱾ ᱴᱷᱤᱠ ᱚᱠᱛᱚ ᱡᱟᱹᱱᱤᱡ ᱛᱷᱤᱥᱤᱥ ᱮᱢ ᱥᱟᱵᱢᱤᱴ ᱮᱜᱼᱟ᱾ ᱟᱢᱟᱜ ᱠᱟᱹᱢᱤ ᱦᱚᱨᱟ ᱧᱮᱞᱛᱮ ᱨᱟᱹᱥᱠᱟᱹᱧ ᱟᱹᱭᱠᱟᱹᱣ ᱮᱫᱟ᱾ Thank you, sir. ᱥᱮᱨᱢᱟ ᱯᱩᱨᱟᱹᱣ ᱨᱮ ᱛᱤᱱᱟᱹᱜ ᱡᱮᱛᱟᱨ ᱠᱚ ᱦᱤᱡᱩᱜᱼᱟ ᱥᱮᱱᱚᱜᱼᱟ ᱥᱠᱚᱞᱟᱨ ᱨᱤᱥᱟᱨᱪ ᱞᱟᱹᱜᱤᱫ, ᱢᱮᱱᱠᱷᱟᱱ ᱟᱢ ᱫᱚ ᱡᱷᱚᱛᱚ ᱥᱴᱩᱰᱮᱱᱴ ᱠᱷᱚᱱ ᱟᱹᱰᱤ ᱜᱮᱢ ᱡᱩᱫᱟᱹᱦᱟ᱾ ᱟᱢ ᱪᱮᱛᱟᱱ ᱨᱮ ᱤᱧᱟᱹᱜ ᱯᱟᱹᱛᱭᱟᱹᱣ ᱢᱮᱱᱟᱜᱼᱟ᱾ Thank you, sir. Bye. ᱦᱟᱭ᱾ ᱯᱨᱚᱵᱤᱱ, ᱟᱢ ᱱᱚᱰᱮ? ᱚᱠᱚᱭ ᱱᱚᱝᱠᱟ ᱟᱠᱟᱫ ᱢᱮᱭᱟ? ᱟᱦᱟᱦᱟᱦᱟ᱾ ᱢᱚᱱᱮ ᱦᱩᱭᱩᱜ ᱠᱟᱱᱟ ᱪᱮᱫ ᱦᱚᱸ ᱵᱟᱢ ᱵᱟᱲᱟᱭᱟ᱾ ᱛᱮᱛᱷᱟᱜ ᱠᱟᱱᱟᱢ᱾ ᱨᱟᱥᱛᱟ ᱨᱮ ᱜᱟᱹᱰᱤ ᱛᱮ ᱫᱟᱜ ᱚᱠᱚᱭ ᱯᱟᱹᱥᱤᱨ ᱞᱮᱜᱼᱟ? ᱦᱮᱸ, ᱤᱧ ᱜᱮ᱾ ᱵᱟᱰᱟᱭ ᱠᱟᱛᱮ ᱜᱤᱧ ᱯᱟᱹᱥᱤᱨ ᱠᱟᱜ ᱢᱮᱭᱟ᱾ ᱪᱮᱫ ᱮᱢ ᱪᱤᱠᱟᱹᱧᱟ? ᱳ, ᱚᱱᱠᱟᱱ ᱠᱟᱛᱷᱟ᱾ ᱛᱚᱵᱮᱧ ᱵᱟᱜᱟᱜ ᱠᱟᱱᱟ᱾ ᱟᱨᱮ, ᱥᱚᱨᱤ, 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 ᱥᱚᱨᱤ᱾ ᱱᱤᱛᱚᱜ ᱛᱚᱢ ᱪᱟᱞᱟᱜᱼᱟ? ᱪᱮᱫ? ᱱᱚᱣᱟ ᱦᱚᱨᱚᱜ ᱠᱟᱛᱮ? ᱦᱳᱭ, ᱟᱫᱚ ᱪᱮᱫ ᱮᱢ ᱦᱚᱨᱚᱜᱟ, ᱦᱮᱸ? ᱢᱚᱫᱷᱩ, ᱤᱧᱟᱹᱜ ᱦᱟᱞᱟᱛ ᱧᱮᱞ ᱢᱮ᱾ ᱱᱚᱣᱟ T-shirt. You look better like this. ᱩᱯᱷ᱾ ᱮᱭ, ᱟᱢ ᱫᱚ ᱚᱠᱟᱛᱮᱢ ᱞᱟᱦᱟᱜ ᱠᱟᱱᱟ? ᱟᱢ ᱫᱚ ᱱᱚᱰᱮ ᱜᱮ ᱛᱟᱦᱮᱱ ᱢᱮ᱾ ᱟᱢ ᱫᱚ ᱦᱚᱲ ᱠᱚ ᱚᱱᱠᱟ ᱢᱚᱱᱮ ᱠᱟᱛᱮ ᱠᱚ ᱞᱟᱸᱫᱟ ᱟᱢᱟ᱾ I just come. ᱢᱚᱢ᱾ ᱫᱮᱞᱟ, ᱤᱧᱤᱧ ᱵᱟᱲᱟᱭᱟ ᱟᱢᱮᱢ ᱦᱤᱡᱩᱜᱼᱟ᱾ ᱱᱮ ᱭᱳ, ᱵᱤᱧ ᱵᱚᱸᱜᱟ ᱛᱚᱣᱟ ᱫᱩᱞᱟᱭ ᱢᱮ᱾ ᱤᱧ ᱱᱚᱰᱮ ᱵᱩᱱᱩᱢ ᱨᱮ ᱛᱚᱣᱟ ᱫᱩᱞ ᱫᱚ ᱵᱟᱹᱧ ᱦᱮᱡ ᱟᱠᱟᱱᱟ, ᱟᱢ ᱤᱫᱤᱧ ᱦᱮᱡ ᱟᱠᱟᱱᱟ᱾ ᱪᱚᱞᱚ᱾ ᱟᱢ ᱱᱟᱜᱽ ᱯᱚᱧᱪᱚᱢᱤ ᱨᱮ ᱱᱚᱰᱮᱢ ᱦᱮᱡ ᱟᱠᱟᱱᱟ, ᱠᱟᱹᱴᱤᱡ ᱛᱚᱣᱟ ᱫᱩᱞ ᱢᱮ ᱭᱳ, ᱟᱢᱟᱜ ᱜᱮ ᱵᱩᱜᱤ ᱦᱩᱭᱩᱜᱼᱟ᱾ ᱢᱚᱢ, ᱱᱚᱣᱟ ᱫᱚ ᱵᱩᱱᱩᱢ᱾ ᱱᱚᱣᱟ ᱨᱮ ᱛᱚᱣᱟᱧ ᱫᱩᱞ ᱞᱮᱠᱷᱟᱱ ᱵᱤᱧ ᱢᱟ ᱥᱟᱺᱜᱤᱧ ᱠᱟᱛᱷᱟ, ᱵᱮᱪᱟᱨᱟ ᱵᱷᱩᱠᱩᱣᱟᱜ ᱚᱲᱟᱜ ᱞᱟᱸᱫᱩᱲᱚᱜ ᱛᱟᱠᱚᱣᱟ᱾ ᱮ ᱪᱷᱳᱴ ᱪᱟᱸᱫᱚ, ᱱᱚᱝᱠᱟᱱ ᱠᱟᱛᱷᱟ ᱫᱚ ᱵᱟᱠᱚ ᱞᱟᱹᱭᱟ ᱭᱳ, ᱵᱤᱧ ᱵᱚᱸᱜᱟᱭ ᱵᱮᱡᱟᱨᱚᱜᱼᱟ᱾ ᱟᱪᱪᱷᱟ, ᱪᱚᱞᱚ᱾ ᱟᱪᱪᱷᱟ ᱢᱚᱢ, ᱟᱢ ᱢᱟ ᱵᱤᱧᱮᱢ ᱵᱚᱸᱜᱟ ᱟᱠᱚᱣᱟ, ᱢᱮᱱᱠᱷᱟᱱ ᱪᱤᱱ ᱫᱤᱥᱚᱢ ᱨᱮᱱ ᱦᱚᱲ ᱵᱤᱧ ᱠᱚ ᱡᱚᱢ ᱠᱚᱣᱟ, ᱱᱚᱣᱟ ᱟᱢᱮᱢ ᱵᱟᱲᱟᱭᱟ? ᱟᱠᱚ ᱦᱚᱸ ᱢᱟᱹᱱᱢᱤ, ᱟᱵᱚ ᱦᱚᱸ ᱢᱟᱹᱱᱢᱤ, ᱢᱮᱱᱠᱷᱟᱱ ᱵᱚᱸᱜᱟ ᱫᱚ ᱟᱨᱦᱚᱸ ᱚᱠᱟ ᱠᱷᱚᱱ? ᱩᱱᱠᱩ ᱴᱷᱮᱱ ᱢᱟ ᱠᱩᱪᱞᱟᱹ ᱥᱚᱢᱟᱱ᱾ ᱟᱸᱡᱚᱢ ᱢᱮ ᱭᱳ, ᱯᱟᱹᱛᱭᱟᱹᱣ ᱵᱟᱹᱱᱩᱜ ᱠᱷᱟᱱ ᱵᱩᱱᱩᱢ ᱨᱮ ᱛᱚᱣᱟ ᱟᱞᱚᱢ ᱫᱩᱞᱟ, ᱢᱮᱱᱠᱷᱟᱱ ᱵᱚᱸᱜᱟ ᱫᱚ ᱛᱤᱥ ᱨᱮᱦᱚᱸ ᱟᱞᱚᱢ ᱚᱢᱟᱱᱛᱤ ᱠᱚᱣᱟ᱾ ᱴᱷᱤᱠ ᱜᱮᱭᱟ, ᱵᱚᱸᱜᱟᱭᱮᱫ ᱟᱢ ᱵᱚᱸᱜᱟ ᱢᱮ, ᱵᱟᱹᱧ ᱵᱟᱨᱚᱱ ᱢᱮᱭᱟ, ᱛᱚᱵᱮ ᱤᱧ ᱛᱤᱥ ᱦᱚᱸ ᱵᱚᱸᱜᱟ ᱟᱞᱚᱢ ᱢᱤᱛᱟᱹᱧᱟ, ᱳᱠᱮ? ᱦᱟᱭ ᱟᱱᱴᱤ᱾ ᱮᱦᱮ, ᱚᱠᱚᱭ ᱱᱚᱝᱠᱟ ᱠᱮᱫ ᱢᱮᱭᱟ? ᱱᱚᱣᱟ ᱫᱚ ᱦᱚᱯᱚᱱ ᱮᱨᱟᱢᱟᱜ ᱠᱟᱹᱢᱤ᱾ New design. ᱱᱩᱭ ᱥᱟᱞᱟᱜ ᱫᱚ ᱵᱟᱝ ᱫᱟᱲᱮᱭᱟ᱾ ᱢᱟ, ᱫᱮᱡᱚᱜ ᱵᱤᱱ᱾ ᱪᱚᱞᱚ᱾ ᱪᱚᱞᱚ᱾ ᱟᱹᱞᱤᱧ ᱫᱚ ᱛᱟᱭᱚᱢ ᱨᱮ᱾ Hello, police station. ᱯᱟᱫᱩᱢ ᱥᱤᱝ ᱢᱮᱱᱟᱭᱟ ᱠᱤ? ᱯᱟᱫᱩᱢ ᱥᱤᱝ? ᱟᱹᱵᱤᱱ ᱚᱠᱚᱭ ᱵᱤᱱ ᱢᱮᱱᱮᱫᱼᱟ? ᱤᱧᱟᱜ ᱧᱩᱛᱩᱢ ᱠᱚᱭᱚᱜ ᱵᱚᱠᱟ᱾ ᱠᱚᱭᱚᱜ ᱵᱚᱠᱟ ᱞᱟᱹᱭ ᱞᱮᱠᱷᱟᱱ ᱜᱮ ᱜᱟᱱᱚᱜᱼᱟ᱾ ᱟᱸᱡᱚᱢ ᱢᱮ, ᱯᱟᱫᱩᱢ ᱥᱤᱝ ᱧᱩᱛᱩᱢᱟᱱ ᱠᱟᱭᱫᱤᱭᱟᱜ ᱯᱷᱳᱱ ᱛᱟᱦᱮᱸ ᱠᱟᱱᱟ᱾ ᱞᱚᱜᱚᱱ ᱞᱚᱜᱚᱱ ᱯᱷᱚᱴᱟᱯᱷᱚᱴ ᱯᱷᱳᱱ ᱴᱮᱯ ᱢᱮ᱾ ᱵᱩᱡᱷᱟᱹᱣ ᱠᱮᱜᱼᱟᱢ? Okay sir. ᱥᱟᱨ, ᱟᱹᱵᱤᱱ ᱱᱚᱣᱟ ᱱᱟᱢᱵᱟᱨ ᱚᱠᱚᱭ ᱮᱢ ᱟᱠᱟᱫ ᱵᱤᱱᱟ? ᱯᱟᱫᱩᱢ ᱥᱤᱝ ᱮ ᱮᱢ ᱠᱟᱣᱫᱤᱧᱟ᱾ ᱯᱟᱫᱩᱢ ᱥᱤᱝ? ᱩᱱᱤ ᱫᱚ ᱟᱹᱵᱤᱱᱤᱡ ᱯᱮᱲᱟ ᱠᱟᱱᱟᱭ? ᱯᱮᱲᱟ ᱢᱟᱱᱮ? ᱜᱟᱛᱮ ᱯᱮᱲᱟ᱾ ᱤᱧ ᱴᱷᱮᱱ ᱠᱷᱚᱱ 50,000 ᱴᱟᱠᱟᱭ ᱤᱫᱤ ᱟᱠᱟᱫᱼᱟ᱾ ᱪᱮᱫᱟᱜ ᱵᱤᱱ ᱮᱢᱟᱫᱮ ᱛᱟᱦᱮᱸᱫ? ᱵᱟᱲᱟᱭ ᱠᱟᱛᱮ ᱪᱮᱫ ᱦᱩᱭᱩᱜ ᱛᱟᱢᱟ? ᱚᱱᱟ ᱠᱚᱫᱚ ᱜᱩᱯᱛᱤ ᱠᱟᱛᱷᱟ᱾ ᱯᱷᱳᱱ ᱮᱢᱟᱭ ᱢᱮ ᱛᱚ᱾ ᱥᱟᱨ, ᱯᱷᱳᱱ ᱴᱮᱯ ᱦᱩᱭ ᱟᱠᱟᱱᱟ᱾ ᱟᱭᱳ, ᱳ ᱵᱟᱵᱟ, ᱳ, ᱟᱭᱳ, ᱟᱫᱚ ᱟᱞᱚᱯᱮ ᱫᱟᱞᱤᱧᱟ, ᱮᱠᱟ, ᱟᱭᱳ, ᱳ ᱵᱟᱵᱟ, ᱟᱫᱚ ᱟᱞᱚᱯᱮ ᱫᱟᱞᱤᱧᱟ, ᱟᱲᱟᱜ ᱠᱟᱹᱧ ᱯᱮ᱾ ᱮᱭ, ᱩᱥᱟᱹᱨᱟ ᱞᱟᱹᱭ ᱦᱚᱫ ᱢᱮ, ᱯᱟᱫᱩᱢ ᱥᱤᱝ ᱚᱠᱟᱨᱮ? ᱟᱫᱚᱧ ᱞᱟᱹᱭ ᱠᱮᱜᱼᱟ ᱠᱚ ᱪᱮ ᱯᱟᱫᱩᱢ ᱥᱤᱝ᱾ ᱛᱚᱵᱮ ᱩᱱᱤᱭᱟᱜ ᱯᱷᱳᱱ ᱱᱟᱢᱵᱟᱨ ᱚᱠᱟᱨᱮᱢ ᱧᱟᱢ ᱠᱮᱭᱟ? ᱤᱧ 50,000 ᱴᱟᱠᱟᱧ ᱮᱢᱟᱫᱮ ᱛᱟᱦᱮᱸᱫ᱾ ᱮᱭ, ᱛᱚᱵᱮ ᱩᱱᱤ ᱟᱢ ᱩᱜᱽᱨᱚᱯᱚᱱᱛᱷᱤ ᱯᱟᱫᱩᱢ ᱥᱤᱝ ᱴᱟᱠᱟ ᱮᱢ ᱠᱟᱛᱮᱢ ᱥᱚᱦᱚᱨᱮ ᱠᱟᱱᱟ ᱵᱟᱝ? ᱪᱮᱫᱟᱜ ᱫᱚ ᱩᱜᱽᱨᱚᱯᱚᱱᱛᱷᱤ ᱥᱟᱞᱟᱜ ᱫᱚᱯᱮ ᱡᱚᱲᱟᱣᱤᱧ ᱠᱟᱱᱟ? ᱱᱚᱣᱟ ᱫᱚ ᱴᱷᱤᱠ ᱵᱟᱝ ᱦᱩᱭᱩᱜ ᱠᱟᱱᱟ᱾ ᱤᱱᱠᱟ ᱢᱮ᱾ ᱤᱱᱥᱯᱮᱠᱴᱚᱨ, ᱦᱟᱯᱮ, ᱦᱟᱯᱮ, ᱦᱟᱯᱮ᱾ ᱪᱟᱵᱟ ᱠᱮᱜᱼᱟ ᱵᱤᱱ ᱤᱱᱥᱯᱮᱠᱴᱚᱨ᱾ ᱡᱟᱦᱟᱸᱭ ᱯᱟᱫᱩᱢ ᱥᱤᱝ ᱤᱧ ᱦᱚᱲ ᱢᱚᱱᱮ ᱠᱟᱛᱮ ᱵᱤᱱ ᱥᱟᱵ ᱟᱹᱜᱩ ᱟᱠᱟᱫᱮᱭᱟ, ᱩᱱᱤ ᱫᱚ ᱤᱧᱤᱡ ᱜᱟᱛᱮ᱾ ᱮᱭ, ᱩᱱᱤ ᱱᱚᱰᱮ ᱟᱹᱜᱩᱭ ᱯᱮ᱾ ᱱᱩᱭ ᱫᱚ ᱤᱧᱤᱡ ᱱᱤᱨᱚᱲ ᱥᱚᱨᱚᱲ ᱠᱚᱭᱚᱜ ᱵᱚᱠᱟ᱾ ᱤᱧᱟᱹᱜ ᱢᱚᱞᱚᱝ ᱜᱮ ᱵᱟᱹᱲᱤᱡᱼᱟ᱾ ᱟᱨᱦᱚᱸᱢ ᱪᱤᱠᱟᱹᱭᱮᱱᱟ? ᱢᱟᱲᱟᱝ ᱧᱚᱜ ᱨᱮ ᱵᱟᱢ ᱦᱮᱡ ᱞᱮᱱᱟ? ᱱᱩᱠᱩ ᱤᱧ ᱜᱚᱴᱟ ᱠᱚ ᱫᱟᱞ ᱵᱮᱸᱰᱮᱨ ᱪᱟᱵᱟ ᱠᱤᱫᱤᱧᱟ᱾ ᱛᱚᱵᱮᱧ ᱪᱟᱞᱟᱜ ᱠᱟᱱᱟ, ᱟᱨ ᱠᱟᱹᱴᱤᱡ ᱛᱟᱭᱚᱢ ᱤᱧ ᱦᱤᱡᱩᱜᱼᱟ᱾ ᱮᱭ, ᱥᱟᱢᱵᱟᱣ ᱯᱮ᱾ ᱦᱮᱸ, ᱢᱚᱴᱮ ᱵᱟᱝᱟ᱾ ᱯᱨᱚᱯᱷᱮᱥᱚᱨ ᱜᱚᱝᱠᱮ, ᱵᱤᱧᱟᱜ ᱪᱮᱫ ᱱᱚᱝᱠᱟᱱᱟᱜ ᱜᱷᱚᱴᱚᱱ ᱢᱮᱱᱟᱜᱼᱟ? ᱠᱩᱠᱞᱤ ᱫᱚ ᱟᱹᱰᱤ ᱦᱩᱰᱤᱧ ᱜᱮᱭᱟ, ᱢᱮᱱᱠᱷᱟᱱ ᱛᱮᱞᱟ ᱫᱚ ᱫᱚᱨᱭᱟ ᱠᱷᱚᱱ ᱦᱚᱸ ᱜᱟᱹᱦᱤᱨ ᱜᱮᱭᱟ᱾ ᱢᱚᱢ! ᱪᱮᱫ? ᱞᱟᱹᱭ ᱢᱮ᱾ ᱞᱚᱜᱚᱱ ᱦᱤᱡᱩᱜ ᱢᱮ᱾ ᱴᱤᱵᱷᱤ ᱨᱮ ᱯᱨᱚᱯᱷᱮᱥᱚᱨ ᱢᱩᱨᱢᱩᱣᱟᱜ ᱤᱱᱴᱟᱨᱵᱷᱤᱭᱩ ᱦᱩᱭᱩᱜ ᱠᱟᱱᱟ᱾ ᱵᱤᱧ ᱤᱫᱤ ᱠᱟᱛᱮ ᱠᱟᱹᱴᱤᱡ ᱮᱢ ᱵᱟᱲᱟᱭ ᱡᱚᱝ ᱠᱷᱟᱱ᱾ ᱜᱟᱹᱦᱤᱨ ᱞᱟᱹᱭ ᱠᱟᱛᱮ ᱠᱩᱠᱞᱤ ᱟᱞᱚᱵᱤᱱ ᱮᱛᱚᱢᱟ ᱥᱮᱨ᱾ ᱟᱹᱞᱤᱧ ᱞᱟᱹᱜᱤᱫ ᱵᱟᱝᱠᱷᱟᱱ ᱟᱞᱚᱵᱤᱱ ᱞᱟᱹᱭᱟ, ᱢᱮᱱᱠᱷᱟᱱ ᱧᱮᱧᱮᱞᱤᱭᱟᱹ ᱠᱚ ᱞᱟᱹᱜᱤᱫ ᱞᱟᱹᱭ ᱵᱤᱱ᱾ ᱵᱤᱧ ᱤᱫᱤ ᱠᱟᱛᱮ ᱚᱱᱠᱟᱱᱟᱜ ᱡᱟᱦᱟᱱ ᱜᱷᱚᱴᱚᱱ ᱢᱮᱱᱟᱜᱼᱟ ᱠᱤ? ᱤᱧ ᱡᱩᱫᱤ ᱤᱧ ᱞᱮᱠᱟᱛᱤᱧ ᱢᱮᱱᱟ, ᱮᱱᱠᱷᱟᱱ ᱤᱧᱟᱹᱜ ᱢᱟᱱᱟᱣᱴᱟᱜ ᱦᱚᱸ ᱡᱩᱫᱟᱹᱜᱼᱟ ᱟᱨ ᱢᱮᱱᱮᱫ ᱦᱚᱸ ᱡᱩᱫᱟᱹ ᱦᱩᱭᱩᱜᱼᱟ᱾ ᱵᱟᱹᱧ ᱵᱩᱡᱷᱟᱹᱣ ᱞᱮᱜᱼᱟ᱾ ᱢᱮᱱᱮᱫ ᱟᱨ ᱢᱟᱱᱟᱣ ᱫᱚ ᱡᱩᱫᱟᱹ ᱜᱮᱭᱟ ᱥᱮᱨ᱾ ᱵᱤᱧᱟᱜ ᱠᱷᱟᱹᱞᱤ ᱫᱟᱲᱮ ᱫᱚ ᱵᱟᱝ, ᱩᱱᱤ ᱡᱩᱫᱤ ᱠᱷᱚᱡᱚᱜᱼᱟᱭ, ᱟᱡᱟᱜ ᱨᱩᱯ ᱦᱚᱸᱭ ᱵᱚᱫᱚᱞ ᱫᱟᱲᱮᱭᱟᱜᱼᱟ᱾ ᱟᱡᱟᱜ ᱟᱸᱥ ᱢᱮᱴᱟᱣ ᱞᱟᱹᱜᱤᱫ ᱡᱟᱦᱟᱸ ᱞᱮᱠᱟᱱ ᱨᱩᱯᱮ ᱦᱟᱛᱟᱣ ᱫᱟᱲᱮᱭᱟᱜᱼᱟ, ᱱᱚᱣᱟ ᱤᱧᱤᱧ ᱢᱟᱱᱟᱣ ᱠᱟᱱᱟ᱾ ᱡᱟᱦᱟᱸᱭ ᱠᱚ ᱵᱚᱸᱜᱟᱭᱟ, ᱠᱩᱞᱤ ᱠᱚᱵᱤᱱ ᱥᱮ ᱩᱱᱠᱩ ᱪᱮᱫ ᱠᱚ ᱩᱫᱩᱜ ᱫᱟᱲᱮᱭᱟᱜᱼᱟ ᱡᱮ ᱵᱤᱧ ᱜᱮ ᱟᱠᱚᱭᱤᱡ ᱵᱚᱸᱜᱟ ᱠᱟᱱᱟᱭ ᱢᱮᱱᱛᱮ? ᱟᱸᱡᱚᱢ ᱠᱮᱜᱼᱟᱢ ᱛᱚ, ᱵᱤᱧ ᱵᱩᱱᱩᱢ ᱨᱮ ᱛᱚᱣᱟ ᱫᱩᱞᱮᱢ ᱢᱟᱱᱟᱧ ᱠᱟᱱ ᱛᱟᱦᱮᱸᱫ᱾ ᱱᱤᱛᱚᱜ ᱮᱢ ᱟᱸᱡᱚᱢ ᱠᱮᱜᱼᱟ ᱯᱨᱚᱯᱷᱮᱥᱚᱨ ᱜᱚᱝᱠᱮ ᱪᱮᱫ ᱮ ᱢᱮᱱ ᱠᱮᱜᱼᱟ? ᱚᱠᱟ ᱫᱤᱥᱟᱹ ᱠᱟᱛᱮ ᱱᱚᱣᱟ ᱠᱟᱛᱷᱟ ᱵᱤᱱ ᱢᱮᱱ ᱠᱮᱜᱼᱟ ᱥᱮᱨ? ᱵᱤᱧ ᱫᱚ ᱩᱭᱦᱟᱹᱨ ᱧᱟᱢ ᱠᱟᱛᱮ ᱚᱠᱚᱭ ᱦᱚᱸ ᱵᱟᱠᱚ ᱥᱚᱜᱟᱜ ᱠᱚᱣᱟ, ᱪᱮᱫᱟᱜ ᱥᱮ ᱫᱷᱟᱹᱨᱛᱤ ᱨᱮᱱ ᱡᱷᱚᱛᱚ ᱵᱤᱧ ᱫᱚ ᱵᱟᱠᱚ ᱵᱤᱥᱟᱱᱟ᱾ ᱟᱨ ᱡᱩᱫᱤ ᱡᱟᱦᱟᱸᱭ ᱵᱤᱧ ᱡᱟᱦᱟᱸᱭ ᱦᱚᱲ ᱪᱮᱛᱟᱱ ᱨᱮ ᱨᱟᱹᱜᱤᱜᱼᱟᱭ, ᱮᱱᱠᱷᱟᱱ ᱩᱱᱤ ᱫᱚ ᱵᱟᱭ ᱵᱟᱹᱜᱤᱭᱟᱭᱟ᱾ ᱟᱞᱮᱭᱤᱡ ᱯᱨᱚᱯᱷᱮᱥᱚᱨ, ᱟᱞᱮᱭᱤᱡ ᱯᱨᱚᱯᱷᱮᱥᱚᱨᱚᱜ ᱠᱟᱱ ᱛᱟᱦᱮᱸᱫ ᱫᱚᱢ, ᱟᱹᱰᱤᱢ ᱥᱟᱨᱦᱟᱣᱮ ᱠᱟᱱ ᱛᱟᱦᱮᱸᱫ᱾ ᱱᱤᱛᱚᱜ ᱩᱱᱤ ᱪᱮᱫ ᱮ ᱢᱮᱱ ᱠᱮᱜᱼᱟ? ᱱᱚᱛᱮ ᱟᱸᱡᱚᱢ ᱢᱮ, ᱴᱟᱠᱟᱭ ᱧᱟᱢᱮᱜᱼᱟ ᱠᱞᱟᱥ ᱨᱮ ᱯᱟᱲᱦᱟᱣ ᱠᱚ ᱞᱟᱹᱜᱤᱫ᱾ ᱠᱤᱛᱟᱹᱵ ᱨᱮ ᱚᱠᱟ ᱚᱞ ᱢᱮᱱᱟᱜᱼᱟ ᱚᱱᱟ ᱜᱮ ᱯᱟᱲᱦᱟᱣᱮᱫ ᱯᱮᱭᱟᱭ, ᱵᱟᱝᱠᱷᱟᱱ ᱱᱚᱣᱟ ᱜᱮ ᱥᱟᱹᱨᱤᱭᱟ᱾ ᱯᱞᱤᱡ ᱢᱚᱢ᱾ ᱵᱤᱧ ᱛᱤᱥ ᱦᱚᱸ ᱩᱭᱦᱟᱹᱨ ᱧᱟᱢ ᱠᱟᱛᱮ ᱵᱟᱠᱚ ᱥᱚᱜᱟᱜᱼᱟ, ᱪᱮᱫᱟᱜ ᱥᱮ ᱵᱤᱧᱟᱜ ᱩᱭᱦᱟᱹᱨ ᱫᱚᱦᱚ ᱫᱟᱲᱮ ᱜᱮ ᱵᱟᱹᱱᱩᱜ ᱛᱟᱠᱚᱣᱟ᱾ ᱴᱷᱤᱠ ᱚᱱᱠᱟ ᱜᱮ ᱟᱸᱡᱚᱢ ᱞᱟᱹᱜᱤᱫ ᱞᱩᱛᱩᱨ ᱦᱚᱸ ᱵᱟᱹᱱᱩᱜ ᱛᱟᱠᱚᱣᱟ᱾ ᱵᱤᱧ ᱛᱚᱣᱟ ᱠᱚ ᱧᱩ ᱫᱟᱲᱮᱭᱟᱜᱼᱟ, ᱪᱮᱫᱟᱜ ᱵᱟᱝᱢᱟ ᱥᱟᱦᱮᱫ ᱦᱟᱛᱟᱣ ᱫᱟᱲᱮ ᱦᱚᱸ ᱢᱮᱱᱟᱜ ᱛᱟᱠᱚᱣᱟ᱾ ᱟᱵᱚ ᱫᱤᱥᱚᱢ ᱨᱮ ᱵᱤᱧ ᱪᱮᱫᱟᱜ ᱠᱚ ᱵᱚᱸᱜᱟ ᱠᱚᱣᱟ ᱥᱟᱨ? ᱚᱱᱟ ᱦᱩᱭᱩᱜ ᱠᱟᱱᱟ ᱥᱮᱫᱟᱭ ᱠᱟᱛᱷᱟ, ᱥᱟᱭ ᱥᱟᱭ ᱥᱮᱨᱢᱟ ᱠᱷᱚᱱ ᱦᱩᱭ ᱦᱤᱡᱩᱜ ᱠᱟᱱᱟ, ᱚᱱᱟᱛᱮ ᱱᱤᱛ ᱦᱟᱹᱵᱤᱡ ᱠᱚ ᱢᱟᱱᱟᱣ ᱟᱹᱜᱩᱭᱮᱫᱼᱟ᱾ ᱮᱠᱥᱠᱤᱭᱩᱡᱽ ᱢᱤ ᱥᱟᱨ᱾ ᱟᱹᱰᱤ ᱱᱟᱯᱟᱭ᱾ ᱦᱚᱞᱟ ᱪᱤᱠᱟᱹᱛᱮ ᱤᱱᱴᱟᱨᱵᱷᱤᱭᱩ ᱨᱮᱵᱤᱱ ᱞᱟᱹᱭ ᱠᱮᱜᱼᱟ ᱡᱮ ᱵᱤᱧ ᱫᱚᱠᱚ ᱵᱚᱸᱜᱟ ᱠᱟᱱᱟ ᱢᱮᱱᱛᱮ? ᱵᱤᱧᱟᱜ ᱢᱚᱦᱤᱢᱟ ᱫᱚ ᱟᱨᱚ ᱪᱮᱫ? ᱦᱚᱞᱟ ᱟᱹᱵᱤᱱ ᱵᱤᱱ ᱢᱮᱱ ᱠᱮᱜᱼᱟ ᱵᱤᱧ ᱟᱡ ᱠᱩᱥᱤ ᱨᱩᱯᱮ ᱵᱚᱫᱚᱞ ᱫᱟᱲᱮᱭᱟᱜᱼᱟ᱾ ᱥᱟᱭ ᱥᱟᱭ ᱦᱚᱲ ᱥᱟᱢᱟᱝ ᱨᱮ ᱴᱤᱵᱷᱤ ᱨᱮ ᱱᱚᱣᱟ ᱠᱟᱛᱷᱟ ᱟᱹᱵᱤᱱ ᱵᱤᱱ ᱞᱟᱹᱭ ᱠᱟᱜᱼᱟ᱾ ᱤᱧ ᱦᱚᱸ ᱟᱹᱵᱤᱱᱟᱜ ᱤᱱᱴᱟᱨᱵᱷᱤᱭᱩᱧ ᱧᱮᱞ ᱟᱠᱟᱫᱼᱟ ᱥᱟᱨ᱾ ᱟᱨ ᱛᱮᱦᱮᱧ ᱥᱴᱩᱰᱮᱱᱴ ᱮᱴᱟᱜ ᱠᱟᱛᱷᱟ ᱵᱤᱱ ᱢᱮᱛᱟ ᱠᱚ ᱠᱟᱱᱟ, ᱪᱮᱫᱟᱜ? ᱪᱮᱫ ᱠᱷᱟᱹᱛᱤᱨ ᱥᱟᱨ? ᱱᱚᱝᱠᱟ ᱫᱚ ᱪᱮᱫᱟᱜ ᱵᱤᱱ ᱢᱮᱱᱮᱫ ᱛᱟᱦᱮᱸᱫ ᱥᱟᱨ? ᱞᱟᱹᱭ ᱵᱤᱱ, ᱱᱤᱛᱚᱜ ᱟᱞᱮ ᱵᱤᱧ ᱵᱩᱱᱩᱢ ᱨᱮ ᱛᱚᱣᱟ ᱞᱮ ᱫᱩᱞᱟ ᱥᱮ ᱟᱹᱵᱤᱱᱟᱜ ᱯᱩᱛᱷᱤ ᱨᱮᱭᱟᱜ ᱠᱟᱛᱷᱟ ᱞᱮ ᱵᱟᱛᱟᱣᱟ? ᱫᱮᱞᱟ ᱦᱤᱡᱩᱜ ᱢᱮ᱾ ᱢᱚᱫᱷᱩᱢᱚᱛᱤ, ᱯᱩᱛᱷᱤ ᱨᱮ ᱡᱟᱦᱟᱸ ᱚᱞ ᱢᱮᱱᱟᱜᱼᱟ, ᱚᱱᱟ ᱞᱟᱹᱭ ᱤᱧᱟᱹᱜ ᱟᱸᱜᱤᱵᱷᱟᱨ ᱠᱟᱱᱟ᱾ ᱟᱨ ᱦᱚᱞᱟ ᱴᱤᱵᱷᱤ ᱨᱮ ᱡᱟᱦᱟᱸᱧ ᱞᱟᱹᱭ ᱠᱟᱜᱼᱟ, ᱚᱱᱟ ᱫᱚ ᱤᱧᱟᱹᱜ ᱢᱚᱱᱮ ᱠᱟᱛᱷᱟ᱾ ᱡᱟᱦᱟᱱᱟᱜ ᱛᱚᱨᱟᱣ ᱦᱚᱸ ᱡᱩᱫᱟᱹ, ᱢᱟᱱᱟᱣ ᱦᱚᱸ ᱡᱩᱫᱟᱹ ᱜᱮᱭᱟ᱾ ᱟᱹᱵᱤᱱ ᱦᱚᱸᱵᱤᱱ ᱢᱟᱱᱟᱣ ᱠᱚᱜᱮᱭᱟ, ᱵᱟᱝ ᱥᱮ ᱥᱟᱨ? But I can do that. ᱱᱩᱱᱟᱹᱜ ᱫᱤᱱ ᱥᱟᱭᱮᱱᱴᱤᱯᱷᱤᱠᱞᱤ ᱵᱤᱱ ᱞᱟᱹᱭ ᱟᱹᱜᱩ ᱠᱮᱜᱼᱟ, ᱢᱟᱱᱟᱣ ᱠᱮᱜᱼᱟ ᱞᱤᱧ᱾ ᱢᱮᱱᱠᱷᱟᱱ ᱱᱤᱛᱚᱜ ᱢᱟ ᱡᱷᱚᱛᱚ ᱩᱞᱴᱟᱹ ᱦᱩᱭᱩᱜ ᱠᱟᱱᱟ᱾ ᱪᱮᱫ ᱠᱷᱟᱹᱛᱤᱨ ᱥᱟᱨ? ᱤᱧ ᱵᱟᱲᱟᱭ ᱥᱟᱱᱟᱧ ᱠᱟᱱᱟ ᱪᱮᱫ ᱢᱮᱱᱟᱜᱼᱟ? ᱢᱮᱱᱟᱜ ᱠᱷᱟᱹᱛᱤᱨ ᱛᱮᱜᱮᱧ ᱢᱟᱱᱟᱣᱮᱫ ᱠᱚᱣᱟ᱾ ᱡᱟᱦᱟᱸᱭ ᱠᱚ ᱵᱚᱸᱜᱟᱭᱮᱫᱼᱟ, ᱩᱱᱠᱩ ᱦᱚᱸᱠᱚ ᱢᱟᱱᱟᱣᱮᱫ ᱠᱚᱣᱟ᱾ ᱱᱩᱱᱟᱹᱜ ᱫᱤᱱ ᱟᱹᱵᱤᱱ ᱡᱟᱦᱟᱸ ᱵᱤᱱ ᱥᱮᱪᱮᱫ ᱟᱠᱟᱫ ᱞᱮᱭᱟ, ᱚᱱᱟ ᱠᱷᱟᱹᱛᱤᱨ ᱤᱧ ᱛᱷᱤᱥᱤᱥ ᱤᱧ ᱥᱟᱵᱢᱤᱴ ᱠᱮᱜᱼᱟ᱾ ᱱᱚᱣᱟ ᱡᱩᱫᱤ ᱮᱲᱮ ᱜᱮᱭᱟ, ᱛᱚᱵᱮ ᱥᱟᱹᱨᱤ ᱫᱚ ᱚᱠᱟ ᱠᱟᱱᱟ ᱥᱟᱨ? ᱟᱨ ᱵᱟᱝᱠᱷᱟᱱ ᱟᱹᱵᱤᱱᱟᱜ ᱤᱱᱴᱟᱨᱵᱷᱤᱭᱩ ᱵᱷᱩᱞ ᱯᱨᱚᱢᱟᱱᱚᱜᱼᱟ᱾ ᱢᱮᱱᱠᱷᱟᱱ ᱢᱮᱱᱟᱜᱼᱟ᱾ ᱪᱮᱫ ᱢᱮᱱᱟᱜᱼᱟ ᱥᱟᱨ? ᱩᱛᱛᱚᱨ ᱯᱩᱨᱩᱵ ᱠᱚᱬ ᱨᱮ 1100 ᱥᱮᱨᱢᱟ ᱢᱟᱨᱮ ᱛᱟᱞᱮ ᱥᱟᱠᱟᱢ ᱨᱮ ᱚᱞ ᱵᱤᱧ ᱥᱟᱥᱛᱚᱨ ᱢᱮᱱᱟᱜᱼᱟ, ᱵᱟᱰᱟᱭᱟᱢ? ᱡᱩᱫᱤ ᱢᱮᱱᱟᱜᱼᱟ, ᱟᱹᱵᱤᱱ ᱵᱤᱱ ᱢᱮᱱᱮᱫ ᱠᱷᱟᱱ, ᱛᱚᱵᱮ ᱪᱮᱫᱟᱜ ᱵᱟᱹᱵᱤᱱ ᱩᱫᱩᱜ ᱟᱞᱮ ᱠᱟᱱᱟ? ᱚᱱᱟ ᱩᱱᱟᱹᱜ ᱟᱞᱜᱟ ᱫᱚ ᱵᱟᱝ ᱠᱟᱱᱟ᱾ ᱪᱮᱫᱟᱜ? ᱛᱮᱦᱮᱧ ᱦᱟᱹᱵᱤᱡ ᱛᱮ ᱡᱟᱦᱟᱸᱭ ᱜᱮᱠᱚ ᱥᱮᱱ ᱟᱠᱟᱱᱟ, ᱵᱟᱠᱚ ᱨᱩᱣᱟᱹᱲ ᱦᱮᱡ ᱟᱠᱟᱱᱟ᱾ ᱥᱟᱨ, ᱡᱩᱫᱤ ᱥᱟᱹᱨᱤ ᱜᱮᱭᱟ, ᱛᱚᱵᱮ ᱠᱷᱟᱱ ᱱᱤᱦᱟᱹᱛᱤ ᱟᱹᱜᱩᱧ ᱪᱟᱞᱟᱜᱼᱟ᱾ ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ? ᱱᱚᱣᱟ ᱫᱚ ᱤᱨᱤᱡ ᱪᱤᱠᱤᱡ ᱫᱚ ᱵᱟᱝ ᱠᱟᱱᱟ᱾ ᱵᱤᱧ ᱡᱩᱫᱤ ᱵᱤᱧ ᱠᱟᱱᱟᱭ, ᱵᱟᱝᱠᱷᱟᱱᱮ ᱵᱚᱸᱜᱟ ᱠᱟᱱᱟ, ᱤᱧᱟᱹᱜ ᱵᱚᱦᱚᱜ ᱫᱚ ᱪᱮᱫᱟᱜ ᱵᱟᱹᱲᱤᱡᱚᱜᱼᱟ? ᱤᱧ ᱥᱮᱱ ᱠᱟᱛᱮ ᱚᱱᱟ ᱯᱩᱛᱷᱤᱧ ᱟᱹᱜᱩᱭ ᱜᱮᱭᱟ᱾ ᱤᱱᱟᱹᱛᱮ ᱡᱩᱫᱤ ᱤᱧᱟᱹᱜ ᱡᱤᱣᱤ ᱪᱟᱞᱟᱜᱼᱟ, ᱪᱟᱞᱟᱣ ᱦᱚᱪᱚᱱᱚᱜ᱾ ᱡᱩᱫᱤ ᱟᱢ ᱪᱟᱞᱟᱜ ᱥᱟᱱᱟᱭᱮᱫ ᱢᱮᱭᱟ, ᱵᱟᱹᱧ ᱢᱟᱱᱟ ᱢᱮᱭᱟ᱾ ᱟᱨ ᱱᱤᱦᱟᱹᱛᱮᱢ ᱪᱟᱞᱟᱜ ᱠᱟᱱ ᱜᱮ ᱠᱷᱟᱱ, ᱛᱚᱵᱮ ᱪᱟᱸᱫᱚ ᱵᱚᱸᱜᱟ ᱴᱷᱮᱱ ᱢᱤᱫᱴᱟᱝ ᱜᱤᱧ ᱱᱮᱦᱚᱨᱚᱜᱼᱟ, ᱟᱢ ᱵᱤᱧ ᱥᱟᱥᱛᱚᱨ ᱟᱹᱜᱩ ᱠᱟᱛᱮ ᱱᱤᱦᱟᱹᱛᱮᱢ ᱨᱩᱣᱟᱹᱲ ᱦᱤᱡᱩᱜ ᱢᱟ ᱵᱟᱲᱮ᱾ All the best. Thank you, sir. Hello, ᱤᱧ ᱠᱚᱭᱚᱜ ᱵᱚᱠᱟᱧ ᱢᱮᱱᱮᱜᱼᱟ᱾ ᱯᱟᱫᱩᱢ ᱥᱤᱧ ᱢᱮᱱᱟᱭᱟ? ᱵᱟᱹᱱᱩᱭᱟ, ᱩᱱᱤ ᱫᱚ ᱵᱤᱨ ᱛᱮ ᱪᱟᱞᱟᱣ ᱟᱠᱟᱱᱟᱭ᱾ ᱦᱮᱸ? ᱚᱠᱟ ᱵᱤᱨ ᱛᱮ ᱪᱟᱞᱟᱣ ᱟᱠᱟᱱᱟᱭ? ᱢᱮᱱᱠᱷᱟᱱ ᱪᱮᱫᱟᱜ? ᱩᱱᱤ ᱫᱚ ᱵᱤᱨ ᱛᱮ ᱢᱟᱱᱛᱟᱨ ᱪᱮᱫ ᱮ ᱪᱟᱞᱟᱣ ᱟᱠᱟᱱᱟ, ᱵᱩᱡᱷᱟᱹᱣ ᱠᱮᱜᱼᱟ ᱵᱤᱱ? ᱦᱮᱸ? ᱢᱟᱱᱛᱟᱨ ᱪᱮᱫ ᱮ ᱪᱟᱞᱟᱣ ᱟᱠᱟᱱᱟ? ᱢᱚᱱᱮ ᱦᱩᱭᱩᱜ ᱠᱟᱱᱟ ᱤᱧᱟᱹᱜ ᱠᱟᱹᱢᱤ ᱜᱮ ᱪᱟᱞᱟᱣ ᱟᱠᱟᱱᱟᱭ᱾ ᱦᱮᱞᱳ, ᱚᱠᱟ ᱵᱤᱨ ᱛᱮ ᱪᱟᱞᱟᱣ ᱟᱠᱟᱱᱟᱭ? ᱚᱱᱟ ᱫᱚ ᱵᱟᱹᱞᱤᱧ ᱵᱟᱲᱟᱭᱟ᱾ ᱚᱠᱟ ᱵᱤᱨ ᱨᱮᱱᱟᱜ ᱠᱟᱛᱷᱟ ᱵᱤᱱ ᱞᱟᱹᱭᱮᱜᱼᱟ? ᱟᱢᱟᱜ ᱨᱤᱥᱟᱨᱪ ᱢᱟ ᱪᱟᱵᱟ ᱟᱠᱟᱱ ᱛᱟᱢᱟ, ᱚᱱᱟ ᱵᱤᱨ ᱜᱟᱡᱟᱲ ᱨᱮᱫᱚ ᱪᱮᱫ ᱮᱢ ᱪᱤᱠᱟᱹᱭᱟ? ᱡᱟᱦᱟᱸ ᱨᱤᱥᱟᱨᱪ ᱨᱮᱱᱟᱜ ᱠᱟᱛᱷᱟ ᱚᱲᱟᱜ ᱠᱷᱚᱱ ᱫᱚ ᱵᱟᱝ ᱜᱟᱱᱚᱜ ᱛᱮ? ᱢᱚᱢ, ᱟᱢ ᱡᱩᱫᱤ ᱱᱚᱝᱠᱟᱢ ᱢᱟᱱᱟᱧᱟ, ᱛᱚᱵᱮ ᱠᱷᱟᱱ ᱤᱧᱟᱹᱜ ᱨᱤᱥᱟᱨᱪ? ᱡᱟᱦᱟᱸ ᱜᱮ ᱦᱩᱭᱮᱱ, ᱤᱧ ᱮᱠᱞᱟ ᱚᱦᱚᱧ ᱥᱮᱱ ᱦᱚᱪᱚ ᱠᱮᱢᱟ᱾ ᱵᱟᱵᱟ, ᱢᱚᱢ ᱠᱟᱹᱴᱤᱡ ᱵᱩᱡᱷᱟᱹᱣ ᱟᱭ ᱢᱮᱥᱮ᱾ ᱟᱢ ᱟᱭᱳ ᱫᱚ ᱴᱷᱤᱠ ᱜᱮ ᱞᱟᱹᱭᱮᱫ ᱟᱭᱳ, ᱡᱟᱦᱟᱸ ᱪᱮᱫ ᱟᱡᱤᱡ ᱜᱤᱫᱽᱨᱟᱹ ᱮᱠᱞᱟᱭ ᱵᱷᱮᱡᱟ ᱜᱚᱫ ᱠᱟᱭᱟ, ᱚᱱᱟ ᱦᱚᱸ ᱩᱱ ᱢᱟᱨᱟᱝ ᱵᱤᱨ ᱛᱮ᱾ ᱵᱟᱵᱟ, ᱟᱢ ᱦᱚᱸ᱾ ᱢᱚᱫᱷᱩᱢᱚᱛᱤ, ᱵᱟᱨ ᱦᱟᱯᱛᱟ ᱛᱟᱭᱚᱢ ᱥᱮᱱᱚᱜ ᱪᱮᱫ ᱵᱟᱝ ᱜᱟᱱ ᱠᱚᱜ ᱛᱮ? ᱵᱟᱝᱟ ᱯᱨᱚᱵᱤᱱ, ᱩᱱᱟᱹᱜ ᱫᱤᱱ ᱵᱟᱹᱧ ᱛᱟᱺᱜᱤ ᱫᱟᱲᱮᱭᱟᱜᱼᱟ᱾ ᱟᱹᱰᱤ ᱟᱞᱚᱢ ᱡᱤᱫ ᱟᱭᱳ᱾ ᱡᱩᱫᱤ ᱡᱤᱫ ᱵᱟᱝ ᱛᱟᱦᱮᱸ ᱞᱮᱱᱠᱷᱟᱱ ᱡᱤᱭᱚᱱ ᱨᱮ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱢ ᱡᱟᱦᱟᱸ ᱜᱮᱢ ᱢᱮᱱ ᱠᱮᱫ, ᱤᱧ ᱵᱤᱨ ᱛᱮ ᱚᱦᱚᱧ ᱥᱮᱱ ᱦᱚᱪᱚ ᱠᱮᱢᱟ᱾ ᱢᱚᱢ, ᱯᱞᱤᱡ ᱢᱚᱢ᱾ ᱠᱷᱟᱹᱞᱤ ᱵᱤᱨ ᱛᱮᱫᱚ ᱪᱮᱫᱟᱜ? ᱛᱮᱦᱮᱧ ᱜᱟᱯᱟ ᱠᱩᱲᱤ ᱜᱤᱫᱽᱨᱟᱹ ᱢᱚᱝᱜᱚᱞ ᱜᱨᱚᱦᱚ ᱛᱮᱦᱚᱸ ᱠᱚ ᱪᱟᱞᱟᱜ ᱠᱟᱱᱟ, ᱟᱢᱮᱨᱤᱠᱟ ᱠᱚ ᱪᱟᱞᱟᱜ ᱠᱟᱱᱟ, ᱟᱯᱷᱨᱤᱠᱟ ᱠᱚ ᱪᱟᱞᱟᱜ ᱠᱟᱱᱟ, ᱮᱱᱴᱟᱨᱠᱴᱤᱠᱟ ᱠᱚ ᱪᱟᱞᱟᱜ ᱠᱟᱱᱟ, ᱩᱱᱠᱩ ᱢᱟ ᱪᱟᱸᱫᱚ ᱴᱷᱮᱱ ᱦᱚᱸᱠᱚ ᱪᱟᱞᱟᱜ ᱠᱟᱱᱟ᱾ ᱟᱨ ᱢᱟᱹᱭ ᱢᱚᱫᱷᱩ ᱜᱟᱡᱟᱲ ᱵᱤᱨ ᱜᱮᱥᱮ ᱪᱟᱞᱟᱜ ᱠᱟᱱᱟᱭ, ᱵᱚᱛᱚᱨᱚᱜ ᱨᱮᱭᱟᱜ ᱫᱚ ᱪᱮᱫ ᱦᱚᱸ ᱵᱟᱹᱪᱩᱜ ᱟᱱᱟ᱾ ᱟᱨᱮ, ᱩᱱᱤ ᱫᱟᱬᱟᱱ ᱢᱟᱛᱚ ᱵᱟᱭ ᱪᱟᱞᱟᱜ ᱠᱟᱱᱟ, ᱟᱡᱟᱜ ᱠᱟᱹᱢᱤ ᱠᱷᱟᱹᱛᱤᱨ ᱪᱟᱞᱟᱜ ᱠᱟᱱᱟᱭ ᱨᱤᱥᱟᱨᱪ ᱞᱟᱹᱜᱤᱫ ᱵᱤᱨ ᱛᱮ᱾ ᱟᱯᱮ ᱡᱩᱫᱤ ᱯᱮ ᱵᱚᱛᱚᱨᱚᱜ ᱠᱟᱱᱟ, ᱛᱚᱵᱮᱧ ᱪᱟᱞᱟᱜ ᱥᱟᱶᱛᱮ᱾ ᱮᱭᱟ ᱠᱚᱭᱚᱜ ᱵᱚᱠᱟ, ᱟᱢᱮᱢ ᱪᱟᱞᱟᱣ ᱞᱮᱱᱠᱷᱟᱱ ᱵᱤᱨ ᱛᱮ, ᱮᱱᱠᱷᱟᱱ ᱢᱟ ᱛᱟᱹᱨᱩᱵ ᱦᱚᱸᱭ ᱯᱩᱥᱤ ᱩᱛᱟᱹᱨᱚᱜᱼᱟ᱾ ᱳ, ᱚᱱᱠᱟᱱ ᱠᱟᱛᱷᱟ᱾ ᱟᱨᱮ, ᱪᱮᱫ ᱮᱢ ᱢᱚᱱᱮᱧ ᱠᱟᱱᱟ? ᱡᱷᱟᱲᱠᱷᱚᱸᱰ ᱠᱷᱚᱱᱟᱜ ᱵᱟᱥ ᱟᱨ ᱵᱟᱝ ᱴᱨᱮᱱ ᱛᱮᱫᱚ ᱵᱟᱹᱧ ᱦᱮᱡ ᱟᱠᱟᱱᱟ᱾ ᱵᱤᱨ ᱵᱤᱨ ᱛᱮ ᱛᱟᱲᱟᱢ ᱠᱟᱛᱮᱧ ᱦᱮᱡ ᱟᱠᱟᱱᱟ᱾ ᱡᱟᱦᱟᱸ ᱞᱮᱠᱟᱱ ᱵᱤᱨ ᱜᱮ ᱤᱧ ᱴᱷᱮᱱ ᱫᱚ ᱯᱩᱨ ᱜᱟᱡᱟᱲ ᱥᱚᱢᱟᱱ᱾ ᱵᱟᱲᱟᱭᱟᱢ, ᱩᱜᱨᱚᱯᱚᱱᱛᱷᱤ ᱵᱤᱨ ᱨᱮ ᱵᱟᱧᱪᱟᱣ ᱛᱟᱦᱮᱱ ᱯᱚᱱᱛᱷᱟ ᱤᱧ ᱜᱤᱧ ᱩᱫᱩᱜᱟᱫ ᱠᱚ ᱛᱟᱦᱮᱸᱫ᱾ ᱯᱩᱞᱤᱥ ᱯᱟᱱᱛᱮ ᱞᱟᱸᱜᱟᱭᱮᱱᱟ ᱠᱚ, ᱵᱟᱠᱚ ᱧᱟᱢ ᱞᱮᱫ ᱠᱚ ᱠᱷᱟᱱ ᱨᱩᱣᱟᱹᱲ ᱮᱱᱟ ᱠᱚ ᱤᱧ ᱠᱷᱟᱹᱛᱤᱨ᱾ ᱛᱟᱨ ᱢᱟᱱᱮ ᱩᱜᱨᱚᱯᱚᱱᱛᱷᱤ ᱥᱟᱵ ᱦᱩᱭᱩᱜ ᱠᱷᱟᱱ ᱟᱢ ᱜᱮ ᱨᱟᱭᱵᱟᱨᱤᱡ ᱥᱟᱵ ᱦᱩᱭᱩᱜᱼᱟ᱾ ᱦᱮᱸ? ᱟᱨ ᱵᱟᱪᱤᱛᱟ, ᱱᱤᱛᱚᱜ ᱫᱤᱱ ᱵᱟᱹᱲᱤᱡ ᱪᱟᱞᱟᱜ ᱠᱟᱱ ᱛᱤᱧᱟ᱾ ᱢᱚᱱᱮ ᱦᱩᱭᱩᱜ ᱠᱟᱱᱟ ᱤᱧᱟᱹᱜ ᱠᱟᱛᱷᱟᱢ ᱵᱩᱡᱷᱟᱹᱣ ᱧᱟᱢ ᱟᱠᱟᱫᱼᱟ᱾ ᱵᱟᱵᱟ, ᱠᱟᱹᱲᱤ ᱵᱟᱵᱟ, ᱪᱚᱞᱚ, ᱪᱚᱞᱚ᱾ ᱥᱟᱞᱟ ᱰᱨᱟᱭᱵᱷᱟᱨ ᱴᱷᱤᱠ ᱴᱟᱭᱤᱢ ᱨᱮ ᱵᱨᱮᱠ ᱦᱚᱸ ᱵᱟᱭ ᱵᱨᱮᱠᱟ᱾ ᱴᱤᱠᱤᱴ᱾ ᱡᱷᱩᱲᱤᱧ ᱥᱟᱵ ᱟᱠᱟᱫ ᱫᱚ ᱢᱟᱥᱮ᱾ ᱮᱱᱠᱷᱟᱱ ᱯᱩᱭᱥᱟᱹ ᱫᱚ ᱚᱠᱟᱨᱮ? ᱯᱚᱠᱮᱴ ᱨᱮ᱾ ᱚᱰᱚᱠ ᱡᱚᱝ ᱢᱮ᱾ ᱟᱦᱳ, ᱵᱟᱵᱟ, ᱪᱮᱫ ᱠᱚᱯᱟᱲ ᱛᱤᱧ᱾ ᱤᱧ ᱴᱷᱮᱱ ᱫᱚ ᱵᱟᱝᱟ, ᱡᱟᱦᱟᱸᱭ ᱯᱟᱹᱪᱷᱞᱟᱹ ᱨᱮ ᱛᱤᱸᱜᱩ ᱟᱠᱟᱱᱟᱭ, ᱩᱱᱤ ᱴᱷᱮᱱ᱾ ᱞᱟᱦᱟ ᱥᱮᱱ ᱪᱟᱞᱟᱜ ᱢᱮ, ᱫᱤᱯᱤᱞ ᱠᱟᱛᱮ ᱦᱟᱴ ᱟᱠᱟᱱᱟ᱾ ᱪᱚᱞ᱾ ᱮᱨᱟ ᱛᱟᱢ ᱥᱮ ᱪᱮᱫ? ᱦᱳᱭ᱾ ᱪᱤᱠᱟᱹᱛᱮᱢ ᱥᱟᱦᱟᱣ ᱜᱮᱭᱟ? ᱯᱚᱠᱮᱴ ᱚᱠᱟᱨᱮ? ᱴᱟᱠᱟ ᱢᱮᱱᱟᱜᱼᱟ ᱛᱚ? ᱚᱰᱚᱠ ᱠᱟᱛᱮ ᱮᱢᱚᱜ ᱢᱮᱥᱮ᱾ ᱱᱚᱰᱮ ᱫᱚ ᱵᱟᱝᱟ, ᱞᱟᱛᱟᱨ ᱨᱮ ᱢᱮᱱᱟᱜᱼᱟ, ᱞᱟᱛᱟᱨ ᱨᱮ᱾ ᱪᱷᱮ, ᱪᱷᱮ, ᱪᱷᱮ᱾ ᱵᱟᱹᱧ ᱵᱟᱰᱟᱭᱟ ᱟᱯᱮ ᱯᱩᱭᱥᱟᱹ ᱚᱠᱟ ᱠᱚᱨᱮ ᱯᱮ ᱫᱚᱦᱚᱭ ᱜᱮᱭᱟ᱾ ᱫᱚᱦᱚ ᱴᱷᱟᱶ ᱨᱮ ᱵᱟᱝ ᱫᱚᱦᱚ ᱠᱟᱛᱮ ᱴᱟᱠᱟ ᱠᱚᱫᱚ ᱯᱮ ᱫᱚᱦᱚᱭ ᱜᱮᱭᱟ ᱚᱠᱟᱨᱮ ᱢᱟᱥᱮ? ᱱᱚᱰᱮ ᱫᱚ ᱚᱠᱟᱨᱮᱢ ᱧᱮᱞᱮᱜᱼᱟ? ᱛᱟᱭᱚᱢ ᱨᱮ, ᱛᱟᱭᱚᱢ ᱨᱮ᱾ ᱯᱟᱹᱪᱷᱞᱟᱹ ᱨᱮ ᱫᱚᱦᱚ ᱯᱮ ᱮᱛᱚᱦᱚᱵ ᱠᱮᱜᱼᱟ᱾ ᱪᱚᱞ, ᱞᱟᱦᱟᱜ ᱢᱮ ᱪᱟ᱾ ᱟᱨᱮ, ᱚᱸᱰᱮ ᱫᱚ ᱪᱮᱫ? ᱤᱱᱰᱤᱭᱟ ᱨᱮ ᱱᱩᱱᱟᱹᱝ ᱯᱷᱚᱨᱮᱱ ᱵᱮᱝᱠ ᱢᱮᱱᱟᱜᱼᱟ, ᱞᱳᱠᱟᱞ ᱵᱮᱝᱠ ᱢᱮᱱᱟᱜᱼᱟ, ᱢᱮᱱᱠᱷᱟᱱ ᱠᱷᱮᱨᱣᱟᱲ ᱠᱚᱫᱚ ᱟᱠᱚᱣᱟᱜ ᱚᱨᱛᱟᱯ ᱵᱮᱝᱠ ᱜᱮ ᱵᱟᱠᱚ ᱵᱟᱹᱜᱤᱭᱟᱜ ᱠᱟᱱᱟ᱾ ᱪᱮᱫ ᱡᱮ ᱛᱟᱨ ᱦᱩᱭᱩᱜᱼᱟ ᱱᱚᱣᱟ ᱫᱤᱥᱚᱢ ᱨᱮᱱᱟᱜ? India is a very big country, anything happen. ᱤᱥ, ᱩᱯᱷ᱾ ᱦᱮᱸ? ᱛᱤᱱᱟᱹᱜ ᱪᱚᱨᱚᱠ ᱪᱤᱠᱟᱹᱲ᱾ ᱮᱭ, ᱦᱚᱴ ᱵᱟ, ᱦᱚᱴ, ᱦᱚᱴ, ᱦᱚᱴ᱾ ᱢᱮᱰᱟᱢ, ᱱᱚᱰᱮ, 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 ᱱᱚᱰᱮ᱾ ᱱᱚᱰᱮ, thanks. ᱱᱚᱰᱮ, ᱱᱚᱰᱮ, ᱱᱚᱰᱮ᱾ ᱟᱹᱵᱤᱱ ᱥᱩᱨ ᱨᱮ ᱠᱟᱹᱴᱤᱡ ᱞᱤᱧ ᱫᱩᱲᱩᱵ᱾ ᱚᱠᱟ ᱛᱮᱵᱤᱱ ᱪᱟᱞᱟᱜᱼᱟ, ᱢᱮᱰᱟᱢ? ᱵᱤᱨ ᱵᱟᱡᱟᱨ ᱵᱟᱨᱭᱟ ᱴᱤᱠᱤᱴ ᱮᱢᱚᱜ ᱢᱮ᱾ ᱪᱮᱫ ᱥᱮᱱᱴ ᱵᱤᱱ ᱵᱮᱵᱷᱟᱨ ᱜᱮᱭᱟ, ᱢᱮᱰᱟᱢ? ᱯᱚᱭᱥᱚᱱ᱾ ᱵᱟᱵᱟ, ᱠᱟᱹᱲᱤ ᱵᱟᱵᱟ᱾ ᱮᱭᱟ, ᱪᱟᱞᱟᱣ ᱩᱛᱟᱹᱨ ᱮᱱᱟᱭ᱾ ᱭᱟ, ᱚᱠᱚᱭ? ᱨᱤᱞᱢᱤ ᱠᱩᱲᱤ? ᱮᱭᱟ, ᱵᱟᱝᱟ ᱫᱟᱫᱟ, ᱵᱟᱥ᱾ ᱭᱟ, ᱪᱟᱞᱟᱣᱮᱱ ᱠᱷᱟᱱ ᱟᱢᱟᱜ ᱫᱚ ᱚᱠᱟᱨᱮ ᱪᱮᱫ ᱪᱤᱠᱟᱹᱭᱮᱱᱟ? ᱭᱟ, ᱠᱚᱱᱴᱟᱠᱴᱟᱨ ᱤᱧᱟᱹᱜ ᱠᱟᱹᱣᱰᱤ ᱤᱫᱤ ᱠᱮᱫ ᱫᱚᱭ᱾ ᱟᱫᱚ ᱪᱮᱫ ᱪᱤᱠᱟᱹ ᱠᱟᱱ ᱛᱮ? ᱟᱨᱚ ᱢᱤᱫᱴᱟᱝ ᱵᱟᱥ ᱦᱤᱡᱩᱜᱼᱟ᱾ ᱦᱮᱸ᱾ ᱚᱱᱟᱨᱮ ᱠᱚᱱᱴᱟᱠᱴᱟᱨ ᱢᱮᱱᱟᱭᱟ᱾ ᱦᱟᱱᱟ ᱵᱟᱥ ᱨᱤᱱᱤᱡ ᱠᱚᱱᱴᱟᱠᱴᱟᱨ ᱠᱟᱹᱣᱰᱤ ᱦᱟᱛᱟᱣ ᱟᱠᱟᱫ ᱛᱟᱢᱟᱭ᱾ ᱱᱚᱣᱟ ᱵᱟᱥ ᱨᱤᱱᱤᱡ ᱠᱚᱱᱴᱟᱠᱴᱟᱨ ᱠᱟᱹᱣᱰᱤ ᱟᱲᱮᱢ ᱵᱮᱥ᱾ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱩᱱᱤ ᱠᱚᱱᱴᱟᱠᱴᱟᱨ ᱠᱟᱹᱣᱰᱤ ᱪᱮᱫᱟᱜ ᱮ ᱤᱢᱟᱹᱧᱟ? ᱟᱪᱪᱷᱟᱧ ᱞᱟᱹᱭᱟᱢ ᱠᱟᱱᱟ, ᱞᱟᱹᱭᱟᱢ ᱠᱟᱱᱟ, ᱦᱤᱡᱩᱜ ᱢᱮ, ᱦᱤᱡᱩᱜ ᱢᱮ᱾ ᱫᱩᱲᱩᱵ ᱢᱮ, ᱫᱩᱲᱩᱵ ᱢᱮ᱾ ᱦᱮᱸ᱾ ᱮᱭ, ᱞᱚᱜᱚᱱ ᱟᱬᱜᱚ ᱦᱚᱫᱚᱜ ᱯᱮ, ᱟᱬᱜᱚ ᱦᱚᱫᱚᱜ ᱯᱮ᱾ ᱢᱮᱰᱟᱢ ᱟᱬᱜᱚ ᱦᱚᱪᱚᱣᱟᱭ ᱯᱮ᱾ ᱞᱚᱜᱚᱱ, ᱞᱚᱜᱚᱱ᱾ ᱫᱮᱞᱟ ᱢᱮᱰᱟᱢ, ᱫᱮᱞᱟ, ᱫᱮᱞᱟ᱾ Madam, may I help you? No, thanks. ᱩᱯᱷ, ᱪᱮᱫ ᱠᱟᱛᱷᱟᱧ ᱢᱮᱛᱟᱭ ᱠᱷᱟᱱ ᱜᱟᱱᱚᱜᱼᱟ? Madam, may I help you? ᱪᱮᱫ? ᱥᱟᱨᱵᱷᱤᱥ, ᱥᱟᱨᱵᱷᱤᱥ᱾ ᱥᱟᱨᱵᱷᱤᱥ? ᱪᱮᱫ ᱥᱟᱨᱵᱷᱤᱥ? ᱥᱟᱵ ᱢᱮ᱾ ᱢᱟ ᱢᱚᱫᱷᱩ, ᱟᱢᱟᱜ ᱵᱮᱜᱽ᱾ ᱪᱚᱞᱚ ᱞᱟᱝ᱾ ᱢᱟᱭᱨᱤ᱾ ᱠᱚᱱᱴᱟᱠᱴᱟᱨ, ᱤᱧᱟᱹᱜ ᱠᱟᱹᱣᱰᱤ᱾ ᱛᱤᱱᱟᱹᱜ? ᱱᱤᱛᱚᱜ ᱫᱚᱭ ᱜᱟᱱ ᱟᱠᱟᱜᱼᱟ᱾ ᱭᱟ, ᱚᱪᱚᱜ ᱢᱮ᱾ ᱢᱚᱫᱷᱩ ᱵᱤᱴᱤ, ᱢᱤᱫᱴᱟᱝ ᱠᱟᱛᱷᱟᱧ ᱠᱩᱞᱤ ᱢᱮᱭᱟ᱾ ᱱᱚᱣᱟ ᱵᱤᱨ ᱨᱮ ᱵᱟᱱᱟ ᱠᱚ ᱢᱮᱱᱟᱜ ᱠᱚᱣᱟ? ᱩᱦᱩᱸ, ᱵᱟᱹᱱᱩᱜ ᱠᱚᱣᱟ᱾ ᱵᱟᱧᱪᱟᱣ ᱮᱱᱟᱹᱧ, ᱟᱫᱚ ᱵᱚᱛᱚᱨ ᱵᱟᱹᱱᱩᱜᱼᱟ᱾ ᱛᱟᱹᱨᱩᱵ ᱫᱚ ᱢᱮᱱᱟᱜ ᱠᱚᱣᱟ? ᱵᱟᱵᱟ ᱨᱮ, ᱡᱤᱞ ᱵᱟᱝ ᱡᱚᱢ ᱠᱟᱛᱮ ᱛᱟᱦᱮᱸ ᱫᱚ ᱜᱟᱱᱚᱜᱼᱟ, ᱢᱮᱱᱠᱷᱟᱱ ᱛᱟᱹᱨᱩᱵ ᱥᱟᱢᱟᱝ ᱨᱮᱢ ᱯᱟᱲᱟᱣ ᱞᱮᱱᱠᱷᱟᱱ ᱡᱤᱞ ᱵᱟᱭ ᱦᱟᱺᱵᱩᱲ ᱞᱮᱠᱷᱟᱱ ᱵᱟᱭ ᱟᱲᱟᱜ ᱢᱮᱭᱟ᱾ ᱪᱮᱫᱟᱜ ᱟᱝᱠᱮᱞ? ᱟᱢ ᱪᱮᱛᱟ ᱵᱤᱨ ᱨᱮ ᱩᱜᱽᱨᱚᱯᱚᱱᱛᱷᱤ ᱦᱚᱨᱚᱢ ᱩᱫᱩᱜᱟᱫ ᱠᱚ ᱛᱟᱦᱮᱸᱫ? ᱢᱚᱫᱷᱩ, ᱠᱷᱚᱵᱚᱨ ᱠᱟᱜᱚᱡᱽ ᱨᱮ ᱩᱜᱽᱨᱚᱯᱚᱱᱛᱷᱤᱭᱟᱜ ᱯᱷᱳᱴᱳ ᱧᱮᱞ ᱛᱚᱨᱟ ᱤᱧᱟᱹᱜ ᱦᱚᱲᱢᱚ ᱦᱟᱨᱛᱟ ᱥᱤᱢ ᱦᱟᱨᱛᱟ ᱩᱛᱟᱹᱨᱚᱜ ᱛᱤᱧᱟ᱾ ᱟᱥᱚᱞᱮ ᱵᱤᱨ ᱨᱮ ᱤᱧᱟᱹᱜ ᱠᱟᱹᱢᱤ ᱛᱟᱦᱮᱸ ᱠᱟᱱᱟ᱾ ᱟᱢᱮᱢ ᱦᱤᱡᱩᱜ ᱠᱟᱱᱟ, ᱚᱱᱟᱛᱮ ᱠᱟᱹᱴᱤᱡ ᱤᱧ ᱵᱷᱤᱞᱠᱤ ᱠᱮᱜᱼᱟ᱾ ᱱᱤᱭᱟᱹ ᱜᱮ ᱡᱟ᱾ ᱴᱷᱤᱠ ᱜᱮᱭᱟ ᱟᱝᱠᱮᱞ, ᱮᱱᱛᱮ ᱨᱮᱦᱚᱸ ᱛᱚᱢ ᱜᱚᱲᱚ ᱠᱟᱣᱫᱤᱧᱟ᱾ ᱴᱷᱤᱠ ᱜᱮᱭᱟ, ᱴᱷᱤᱠ ᱜᱮᱭᱟ, thank you. ᱱᱚᱛᱮ ᱠᱚᱭᱚᱜ ᱢᱮ, ᱱᱚᱣᱟ ᱢᱮᱯ ᱧᱮᱞ ᱠᱟᱛᱮ ᱜᱮᱞᱟᱝ ᱦᱮᱡ ᱟᱠᱟᱱᱟ᱾ ᱤᱧᱤᱧ ᱟᱹᱪᱩᱨ ᱦᱤᱡᱩᱜ ᱠᱟᱱᱟ, ᱱᱚᱰᱮ ᱜᱮ ᱛᱟᱦᱮᱸ ᱦᱟᱛᱟᱲᱚᱜ ᱢᱮ᱾ ᱱᱤᱛ ᱜᱤᱧ ᱦᱤᱡᱩᱜ ᱠᱟᱱᱟ ᱦᱟᱸᱜ᱾ ᱴᱷᱤᱠ ᱜᱮᱭᱟ?